ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱯᱮ ᱧᱮᱞ ᱫᱟᱲᱮᱭᱟᱹᱧ ᱠᱟᱱᱟ, ᱟᱞᱮ ᱟᱹᱛᱩ ᱜᱟᱰᱟ ᱥᱮᱫ ᱨᱮ ᱢᱤᱱᱟᱹᱧᱟ, ᱢᱮᱱᱫᱚ ᱴᱟᱺᱰᱤ ᱡᱚᱝ ᱤᱧ ᱦᱮᱡ ᱞᱮᱱᱟ᱾ ᱢᱟᱱᱮ ᱟᱹᱰᱤ ᱴᱟᱴᱠᱟ ᱜᱮ ᱵᱟᱨᱭᱟ ᱦᱟᱹᱛᱤ ᱠᱤᱱ ᱦᱮᱡ ᱮᱱᱟ, ᱤᱧ ᱢᱟᱧ ᱛᱷᱟᱨ ᱛᱷᱟᱨᱟᱣ ᱪᱟᱵᱟᱭᱮᱱᱟ᱾ ᱢᱟᱱᱮ ᱥᱩᱠ ᱛᱮ ᱴᱟᱺᱰᱤ ᱵᱟᱹᱧ ᱴᱟᱺᱰᱤ ᱠᱟᱜᱼᱟ᱾ ᱟᱹᱰᱤ ᱜᱟᱱ ᱦᱚᱲ ᱫᱚᱠᱚ ᱞᱟᱹᱭᱟ ᱠᱚᱢᱮᱰᱤ, ᱠᱚᱢᱮᱰᱤ ᱫᱚ ᱵᱟᱝᱟ, ᱯᱩᱨᱟᱹ ᱨᱤᱭᱮᱞ ᱦᱟᱹᱛᱤ, ᱵᱤᱨ ᱦᱟᱹᱛᱤ᱾ ᱟᱨ ᱠᱟᱹᱴᱤᱡ ᱠᱷᱟᱱ ᱜᱮᱠᱤᱱ ᱞᱮᱵᱮᱱ ᱩᱛᱟᱹᱨ ᱠᱤᱧᱟ ᱦᱩᱱᱟᱹᱝ, ᱯᱟᱹᱪᱷᱞᱟᱹ ᱥᱮᱱ ᱠᱷᱚᱱ ᱠᱤᱱ ᱦᱮᱡ ᱮᱱᱟ, ᱵᱟᱹᱧ ᱧᱮᱞᱟᱱ ᱛᱟᱦᱮᱸᱜᱼᱟ᱾ ᱴᱟᱴᱠᱟ ᱡᱮᱢᱚᱱᱤᱧ ᱠᱚᱭᱚᱜ ᱠᱟᱜ ᱠᱤᱱᱟ, ᱵᱟᱯᱟ ᱱᱮ ᱢᱟᱨᱟᱝ ᱢᱟᱨᱟᱝ ᱦᱟᱹᱛᱤ᱾ ᱟᱨ ᱢᱟᱧ ᱫᱟᱹᱲ ᱠᱟᱜᱼᱟ ᱜᱩᱲ ᱜᱩᱲ᱾ ᱩᱱᱠᱤᱱ ᱯᱩᱨᱟᱹ ᱥᱩᱨ ᱠᱷᱚᱡ ᱵᱚᱱ ᱧᱮᱞ ᱠᱤᱱᱟ, ᱚᱠᱟ ᱞᱮᱠᱟ ᱠᱤᱱ ᱧᱮᱞᱚᱜ ᱠᱟᱱᱟ, ᱛᱤᱱᱟᱹᱜ ᱵᱚᱛᱚᱨᱟᱱ ᱠᱤᱱ ᱧᱮᱞᱚᱜ ᱠᱟᱱᱟ᱾ ᱱᱤᱛᱚᱜ ᱵᱤᱨ ᱥᱮᱱ ᱠᱤᱱ ᱪᱟᱞᱟᱜ ᱠᱟᱱᱟ, ᱩᱱᱠᱤᱱ ᱴᱷᱮᱡ ᱜᱤᱧ ᱪᱟᱞᱟᱜ ᱠᱟᱱᱟ ᱱᱤᱛᱚᱜ᱾ ᱵᱟᱯᱨᱮ ᱵᱟᱯᱨᱮ, ᱯᱩᱨᱟᱹᱧ ᱵᱚᱛᱚᱨ ᱪᱟᱵᱟ ᱟᱠᱟᱱᱟ᱾ ᱵᱟᱹᱧ ᱧᱮᱞᱟᱱ ᱛᱟᱦᱮᱸᱜᱼᱟ, ᱢᱟᱱᱮ ᱱᱩᱱᱟᱹᱜ ᱥᱩᱨ ᱠᱷᱚᱡ ᱫᱚ ᱛᱤᱥ ᱨᱮᱦᱚᱸ᱾ ᱠᱟᱛᱷᱟ ᱫᱚ ᱦᱩᱭᱩᱜ ᱠᱟᱱᱟ, ᱢᱟᱱᱮ ᱴᱟᱺᱰᱤ ᱡᱚᱝ ᱤᱧ ᱫᱩᱲᱩᱵ ᱞᱮᱱᱟ, ᱪᱤᱠᱟᱹ ᱛᱮᱛᱟᱨ ᱚᱱᱛᱮᱧ ᱠᱚᱭᱚᱜ ᱠᱮᱜᱼᱟ, ᱢᱤᱫᱴᱟᱝ ᱜᱤᱫᱽᱨᱟᱹ, ᱢᱤᱫᱴᱟᱝ ᱵᱚᱠᱚᱧ ᱠᱚᱲᱟᱭ ᱦᱩᱭᱩᱜᱼᱟᱭ, ᱢᱟᱱᱮ ᱦᱩᱨᱤᱭᱟᱫᱤᱧᱟᱭ ᱥᱟᱺᱜᱤᱧ ᱠᱷᱚᱡ, ᱞᱟᱹᱭᱮᱫᱼᱟᱭ, "ᱱᱟᱹᱠᱤᱱ ᱛᱟᱨᱟᱝ ᱦᱟᱹᱛᱤ ᱞᱮᱵᱮᱫ ᱢᱮᱭᱟ ᱠᱤᱱ ᱦᱟᱸᱜ, ᱞᱚᱜᱚᱱ ᱵᱮᱨᱮᱫ ᱢᱮ, ᱛᱤᱱᱟᱹᱜ ᱮᱢ ᱤᱡᱮᱜᱼᱟ?" ᱵᱷᱟᱜᱽᱭᱚ ᱵᱮᱥ ᱤᱧ ᱠᱚᱭᱚᱜ ᱠᱮᱜᱼᱟ, ᱵᱟᱠᱷᱟᱡ ᱫᱚ ᱚᱱᱟ ᱴᱟᱺᱰᱤ ᱡᱚᱝ ᱛᱩᱞᱩᱡ ᱜᱮ ᱛᱮᱦᱮᱧ ᱫᱚᱠᱚ ᱞᱮᱵᱮᱫ ᱯᱚᱪᱚᱨ ᱠᱤᱧᱟ ᱦᱩᱱᱟᱹᱝ᱾ ᱵᱟᱯᱨᱮ ᱵᱟᱯᱨᱮ, ᱡᱟᱦᱟᱸᱧ ᱵᱚᱛᱚᱨ ᱟᱠᱟᱱᱟ᱾ ᱥᱮᱱᱚᱜ ᱠᱟᱹᱱᱟᱹᱧ, ᱚᱱᱟ ᱥᱟᱭ ᱢᱟᱹᱨᱤ ᱠᱤᱱ ᱟᱹᱰᱤ ᱥᱟᱺᱜᱤᱧ ᱠᱤᱱ ᱥᱮᱴᱮᱨ ᱠᱮᱜᱼᱟ, ᱩᱱᱠᱩᱧ ᱧᱮᱞ ᱦᱚᱪᱚᱭᱮᱫ ᱯᱮ ᱛᱟᱵᱚᱱᱟ᱾ ᱢᱟᱱᱮ ᱟᱹᱛᱩ ᱫᱤᱥᱚᱢ ᱨᱮ ᱱᱚᱜᱼᱚ ᱱᱚᱝᱠᱟ ᱯᱩᱨᱟᱹ ᱫᱤᱱ ᱦᱤᱞᱳᱜ ᱜᱮ ᱦᱟᱹᱛᱤ, ᱯᱷᱚᱨᱮᱥᱴᱚᱨᱟᱜ ᱫᱚ ᱫᱮᱠᱷᱟ ᱵᱟᱹᱱᱩᱜᱼᱟ, ᱠᱷᱟᱹᱞᱤ ᱦᱟᱹᱛᱤ ᱟᱠᱚ ᱮᱠᱞᱟ ᱜᱮᱠᱚ ᱛᱟᱲᱟᱢ ᱠᱟᱜᱼᱟ᱾ ᱢᱟᱱᱮ ᱯᱷᱚᱨᱮᱥᱴᱚᱨ ᱠᱚ ᱚᱠᱟᱭᱮᱱᱟ, ᱪᱮᱫ ᱦᱚᱸ ᱴᱷᱤᱠᱟᱹᱱᱟ ᱵᱟᱹᱱᱩᱜᱼᱟ᱾ ᱩᱱᱠᱤᱱ ᱵᱚᱱ ᱧᱮᱞ ᱠᱤᱱᱟ᱾ ᱤᱱᱟᱹ ᱛᱟᱭᱚᱢ ᱛᱮᱦᱮᱧ ᱧᱤᱫᱟᱹ, ᱪᱟᱞᱟᱣ ᱧᱤᱫᱟᱹ 40ᱴᱤ ᱦᱟᱹᱛᱤ ᱟᱞᱮ ᱟᱹᱛᱩ ᱠᱚ ᱵᱚᱞᱚ ᱞᱮᱱᱟ᱾ 40ᱴᱤ ᱦᱟᱹᱛᱤ ᱪᱮᱫ ᱠᱚ ᱪᱤᱠᱟᱹ ᱠᱟᱜᱼᱟ, ᱪᱮᱫ ᱠᱚᱠᱚ ᱠᱟᱨᱱᱟᱢᱟ ᱠᱟᱜᱼᱟ, ᱡᱷᱚᱛᱚᱱᱟᱜ ᱵᱚᱱ ᱵᱟᱲᱟᱭ ᱫᱟᱲᱮᱭᱟᱜᱼᱟ᱾ ᱱᱩᱠᱤᱱ ᱢᱟᱲᱟᱝ ᱵᱚᱱ ᱧᱮᱞ ᱞᱮᱠᱤᱱ ᱜᱮ᱾ ᱟᱨ ᱱᱤᱛᱚᱜ ᱱᱩᱠᱤᱱ ᱯᱮ ᱧᱮᱞ ᱫᱟᱲᱮᱭᱟᱠᱤᱱ ᱠᱟᱱ ᱛᱟᱵᱚᱱᱟ, ᱚᱱᱮ ᱚᱱᱟ ᱞᱟᱛᱟᱨ ᱥᱮᱫ ᱨᱮ ᱦᱮᱱᱟᱜ ᱠᱤᱱᱟ, ᱵᱟᱹᱠᱤᱱ ᱧᱮᱞᱚᱜ ᱠᱟᱱᱟ, ᱡᱩᱢ ᱧᱚᱜᱮᱫ ᱠᱤᱱᱟᱹᱧ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱛᱟᱵᱚᱱᱟ, ᱚᱠᱟ ᱞᱮᱠᱟ ᱠᱤᱱ ᱧᱮᱞᱚᱜ ᱠᱟᱱᱟ᱾ ᱱᱩᱠᱤᱱ ᱫᱚ ᱟᱯᱟ ᱦᱚᱯᱚᱱ ᱠᱟᱱᱟ ᱠᱤᱱ ᱯᱟᱞᱮ᱾ ᱩᱱᱤ ᱫᱚ ᱦᱟᱸᱜ ᱢᱟᱨᱟᱝᱤᱡ ᱫᱚ ᱟᱯᱟᱛ ᱛᱮᱫ ᱠᱟᱱᱟᱭ, ᱩᱱᱤ ᱦᱩᱰᱤᱧᱤᱡ ᱫᱚ ᱦᱟᱸᱜ ᱦᱚᱯᱚᱱ ᱛᱮᱫ ᱠᱟᱱᱟᱭ᱾ ᱩᱱᱠᱤᱱ ᱦᱚᱸ ᱵᱚᱛᱚᱨᱚᱜ ᱠᱟᱱᱟ ᱠᱤᱱ, ᱭᱟ, ᱦᱚᱲ ᱠᱚ ᱚᱠᱟ ᱠᱚᱨᱮ ᱠᱚ ᱧᱮᱞᱮᱫ ᱞᱟᱝᱟ, ᱱᱩᱠᱩ ᱢᱟᱹᱱᱢᱤ ᱯᱩᱨᱟᱹ ᱛᱩᱛᱩᱧ ᱜᱮᱭᱟ ᱠᱚ, ᱟᱜ ᱥᱟᱨ ᱥᱟᱵ ᱠᱟᱛᱮᱫ ᱠᱚ ᱦᱤᱡᱩᱜᱼᱟ᱾ ᱟᱹᱰᱤ ᱥᱟᱵᱫᱷᱟᱱ ᱛᱟᱦᱮᱸ ᱦᱩᱭ ᱟᱞᱟᱝᱟ, ᱞᱚᱜᱚᱱ ᱧᱚᱜ ᱵᱤᱨ ᱥᱮᱱ ᱪᱟᱞᱟᱣ ᱦᱩᱭ ᱟᱞᱟᱝᱟ᱾ ᱱᱚᱸᱰᱮ ᱦᱟᱸᱜ ᱠᱤᱱ ᱚᱰᱚᱠᱚᱜᱼᱟ, ᱱᱚᱸᱰᱮ ᱠᱚᱭᱚᱜ ᱠᱟᱜ ᱯᱮ ᱦᱟᱸᱜ᱾ ᱵᱟᱯᱟ, ᱛᱷᱟᱨ ᱛᱷᱟᱨᱟᱣ ᱪᱟᱵᱟᱭᱮᱱᱟᱞᱮ ᱱᱚᱸᱰᱮ, ᱟᱨ ᱯᱩᱨᱟᱹ ᱟᱞᱮ ᱚᱲᱟᱜ ᱥᱩᱨ ᱨᱮᱜᱮ᱾ ᱦᱟᱱᱠᱤᱱ, ᱦᱟᱱᱠᱤᱱ, ᱦᱟᱱᱠᱤᱱ ᱯᱮ ᱧᱮᱞ ᱫᱟᱲᱮᱭᱟᱠᱤᱱ ᱠᱟᱱ ᱛᱟᱵᱚᱱᱟ ᱱᱩᱠᱤᱱ᱾ ᱵᱟᱯᱟ, ᱢᱟᱲᱟᱝ ᱢᱟᱲᱟᱝ ᱛᱮ ᱟᱡ ᱵᱟᱵᱟᱭ ᱛᱟᱲᱟᱢ ᱠᱟᱜᱼᱟᱭ, ᱚᱠᱟ ᱞᱮᱠᱟ ᱧᱮᱞᱮ ᱯᱮ᱾ ᱛᱟᱭᱚᱢ ᱛᱟᱭᱚᱢ ᱛᱮ ᱦᱚᱯᱚᱱ ᱛᱟᱭ᱾ ᱟᱨ ᱦᱩᱸᱡᱨᱟᱹᱜ ᱠᱟᱱᱟ ᱠᱤᱱ ᱡᱮ ᱱᱚᱝᱠᱟ, ᱠᱷᱟᱹᱞᱤ ᱡᱮᱢᱚᱱ ᱦᱚᱭ ᱵᱟᱹᱨᱰᱩ ᱦᱤᱡᱩᱜ ᱠᱟᱱᱟ᱾ ᱢᱟᱱᱮ ᱱᱚᱸᱰᱮ ᱫᱚᱠᱤᱱ ᱵᱷᱟᱜᱽ ᱜᱚᱫ ᱱᱟ, ᱱᱚᱸᱰᱮ ᱦᱚᱸ ᱨᱚᱯᱚᱲ ᱟᱛᱮᱫ ᱠᱤᱱ ᱵᱷᱟᱜᱽ ᱟᱠᱟᱱᱟ᱾ ᱦᱟᱹᱱᱤ ᱞᱟᱹᱭᱮᱫᱼᱟ, "ᱮ ᱵᱟ, ᱟᱢ ᱫᱚ ᱱᱚᱣᱟ ᱦᱚᱨ ᱛᱮ ᱪᱟᱞᱟᱜ ᱢᱮ, ᱤᱧ ᱱᱟᱣᱟ ᱦᱚᱨ ᱛᱤᱧ ᱥᱮᱱᱚᱜ ᱠᱟᱱᱟ, ᱚᱱᱛᱮ ᱨᱮ ᱡᱟᱦᱟᱱᱟᱜ ᱠᱚᱜᱮᱧ ᱧᱟᱢᱮᱜᱼᱟ, ᱚᱱᱟ ᱠᱚ ᱦᱚᱵᱚᱨ ᱵᱟᱲᱟ ᱠᱟᱛᱮᱫ ᱦᱟᱸᱜ ᱵᱤᱨ ᱥᱮᱱ ᱞᱟᱝ ᱵᱚᱞᱚᱱᱟ, ᱟᱫᱚ ᱫᱤᱱ ᱵᱮᱲᱟ ᱫᱚ ᱚᱱᱟ ᱠᱚᱜᱮ ᱡᱚᱢ ᱵᱟᱲᱟ ᱠᱟᱛᱮᱫ ᱞᱟᱝ ᱛᱟᱦᱮᱱᱟ᱾" ᱱᱩᱭ ᱧᱮᱞᱮ ᱯᱮ, ᱱᱚᱜᱼᱚ ᱱᱚᱣᱟ ᱠᱮᱱᱟᱞ, ᱢᱟᱱᱮ ᱱᱚᱝᱠᱟᱛᱮ ᱱᱟᱞᱟ ᱢᱤᱫᱴᱟᱝ ᱢᱮᱱᱟᱜᱼᱟ, ᱚᱱᱟ ᱱᱟᱞᱟ ᱱᱟᱞᱟ ᱛᱮ ᱩᱴᱷᱟᱹᱭᱱᱟᱭ᱾ ᱟᱨ ᱦᱚᱯᱚᱱ ᱛᱟᱭ ᱫᱚ ᱦᱟᱱᱟ ᱵᱷᱤᱛᱤᱨ ᱨᱮ ᱵᱚᱞᱚᱭᱮᱱᱟᱭ᱾ ᱱᱩᱭ ᱫᱚ ᱦᱟᱸᱜ ᱟᱡ ᱵᱟᱵᱟ ᱠᱟᱱᱟᱭ᱾ ᱦᱚᱯᱚᱱ ᱛᱟᱭ ᱫᱚ ᱚᱱᱟ ᱵᱷᱤᱛᱤᱨ ᱨᱮ ᱵᱚᱞᱚᱭᱮᱱᱟᱭ, ᱢᱟᱫ ᱡᱷᱟᱲ ᱵᱷᱤᱛᱤᱨ᱾ ᱱᱩᱭ ᱦᱟᱸᱜ ᱮ ᱪᱟᱞᱟᱜᱼᱟᱭ, ᱦᱟᱱᱠᱟᱛᱮ ᱟᱹᱪᱩᱨᱚᱜᱼᱟᱭ᱾ ᱵᱟᱯᱨᱮ, ᱵᱟᱯᱨᱮ, ᱟᱹᱰᱤ ᱴᱮᱠᱱᱤᱠ ᱱᱩᱠᱤᱱ ᱫᱚ, ᱵᱚᱠᱟ ᱫᱚ ᱟᱞᱚᱢ ᱵᱷᱟᱹᱵᱤ ᱠᱤᱱᱟ᱾ ᱱᱩᱠᱩ ᱦᱚᱲ ᱠᱷᱚᱡ ᱦᱚᱸᱠᱚ ᱪᱟᱞᱟᱠᱟ᱾ ᱚᱠᱟ ᱞᱮᱠᱟ? ᱧᱮᱞᱮ ᱯᱮ ᱛᱤᱱ ᱞᱚᱜᱚᱱᱮ ᱛᱟᱲᱟᱢ ᱤᱫᱤᱭᱮᱫᱼᱟᱭ᱾ ᱟᱫᱚ ᱦᱟᱸᱰᱮ ᱢᱟᱲᱟᱝ ᱪᱷᱚᱠᱚ ᱨᱮ ᱦᱟᱸᱜ ᱠᱤᱱ ᱧᱟᱯᱟᱢᱚᱜᱼᱟ᱾ ᱨᱚᱯᱚᱲ ᱟᱛᱮᱫ ᱠᱤᱱ ᱪᱟᱞᱟᱣ ᱟᱠᱟᱱᱟ᱾ ᱵᱟᱯᱨᱮ, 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 ᱱᱤᱛᱚᱜ ᱱᱚᱛᱮ ᱦᱮᱡ ᱦᱩᱭ ᱞᱮᱱᱟ᱾ ᱟᱨ ᱟᱹᱰᱤ ᱵᱚᱛᱚᱨ ᱜᱮ, ᱱᱚᱝᱠᱟ ᱛᱮᱠᱚ ᱪᱟᱞᱟᱣᱮᱱᱟ ᱦᱟᱹᱛᱤ᱾ ᱟᱨ ᱱᱤᱛᱚᱜ ᱢᱟᱱᱮ ᱵᱟᱨᱭᱟ ᱵᱟᱥᱮ? ᱦᱮᱸ, ᱵᱟᱨᱭᱟ᱾ ᱵᱤᱴᱤ ᱵᱚᱱ ᱠᱩᱞᱤᱭᱮᱭᱟ᱾ ᱧᱮᱞ ᱟᱱᱟᱢ? ᱪᱤᱞᱤ? ᱚᱠᱟ ᱞᱮᱠᱟ ᱠᱤᱱ ᱧᱮᱞᱚᱜ ᱠᱟᱱ ᱛᱟᱦᱮᱸᱫ? ᱦᱮᱸ? ᱥᱚᱲᱚᱠ ᱛᱮ᱾ ᱚᱠᱟ ᱞᱮᱠᱟ ᱠᱤᱱ ᱧᱮᱞᱚᱜ ᱠᱟᱱ ᱛᱟᱦᱮᱸᱫ? ᱪᱚᱨᱚᱠ ᱜᱮ᱾ ᱚᱦᱚ, ᱪᱚᱨᱚᱠ ᱜᱮ᱾ ᱟᱫᱚ ᱵᱟᱢ ᱪᱟᱞᱟᱣ, ᱵᱟᱢ ᱪᱚᱜᱟᱜ ᱠᱤᱱᱟ? ᱯᱚᱜ ᱟᱹᱠᱤᱱ ᱠᱮᱭᱟᱢ᱾ ᱦᱮᱸ, ᱪᱟᱞᱟᱣ ᱠᱟᱛᱮ᱾ ᱱᱚᱝᱠᱟ᱾ ᱚᱱᱟ ᱥᱩᱸᱲ ᱮᱢ ᱧᱮᱞ ᱠᱮᱫ ᱛᱟᱹᱠᱤᱱ? ᱛᱤᱱ ᱢᱟᱨᱟᱝ ᱥᱩᱸᱲ? ᱡᱟᱹᱯᱤᱫ ᱞᱮᱫ ᱛᱟᱦᱮᱸ ᱫᱚ ᱟᱭ, ᱯᱩᱨᱟᱹ ᱢᱟᱱᱮ ᱱᱚᱰᱮ ᱠᱚ ᱧᱮᱞ ᱠᱮᱫ ᱠᱤᱱᱟ ᱥᱮ, ᱤᱧ ᱦᱚᱸᱧ ᱧᱮᱞ ᱦᱚᱴᱚ ᱠᱮᱫ ᱠᱤᱱᱟ, ᱛᱩᱲᱩᱠ ᱟᱹᱧ, ᱟᱫᱚ ᱵᱤᱴᱤ ᱦᱚᱦᱚ ᱵᱮᱨᱮᱫ ᱠᱟᱛᱮ ᱦᱮᱧᱚ ᱠᱟᱛᱮᱧ ᱟᱹᱜᱩ ᱠᱮᱫᱮᱭᱟ᱾ ᱧᱮᱞ ᱠᱮᱫ ᱠᱤᱱᱟᱢ ᱵᱟᱝ? ᱦᱮᱸ᱾ ᱡᱤᱵᱚᱱ ᱨᱮᱢ ᱧᱮᱞᱟᱱ ᱛᱟᱦᱮᱸᱫ ᱥᱩᱨ ᱠᱷᱚᱡ? ᱦᱮᱸ? ᱧᱮᱞᱟᱱ ᱛᱟᱦᱮᱸᱫ ᱮᱢ ᱥᱮ ᱯᱷᱟᱥᱴ ᱴᱟᱭᱤᱢ ᱮᱢ ᱧᱮᱞᱟᱱᱟ? ᱧᱮᱞᱟᱱ ᱛᱟᱦᱮᱸᱫ ᱫᱚ᱾ ᱦᱮᱸ ᱥᱮ? ᱵᱟᱯᱟ, ᱢᱟᱱᱮ ᱟᱹᱰᱤ ᱵᱚᱛᱚᱨ ᱜᱮ᱾ ᱢᱟᱱᱮ ᱥᱮᱛᱟᱜ ᱯᱟᱭᱟᱨ ᱨᱮ ᱱᱚᱰᱮ ᱟᱞᱮ ᱚᱲᱟᱜ ᱥᱩᱨ ᱥᱮᱱ ᱛᱮᱠᱚ ᱪᱟᱞᱟᱣᱮᱱᱟ᱾ ᱟᱹᱰᱤ ᱵᱚᱛᱚᱨ ᱜᱮ᱾ ᱮᱱᱮ ᱚᱸᱰᱮ ᱯᱮ ᱧᱮᱞ ᱫᱟᱲᱮᱭᱟᱜᱼᱟ, ᱮᱱᱮ ᱚᱱᱟ ᱢᱟᱫ ᱡᱷᱟᱲ ᱦᱟᱱᱟ ᱯᱟᱥᱴᱟ ᱜᱮ᱾ ᱱᱚᱰᱮ ᱢᱤᱫᱴᱤᱡ ᱦᱮᱡ ᱞᱮᱱ ᱫᱚ᱾ ᱱᱚᱜᱼᱚ ᱱᱚᱰᱮ ᱢᱤᱫᱴᱤᱡ ᱦᱮᱡ ᱞᱮᱱ ᱫᱚ ᱩᱞ ᱫᱟᱨᱮ ᱴᱷᱮᱱ᱾ ᱦᱳᱭ, ᱟᱨᱦᱚᱸ ᱱᱚᱜᱼᱚᱭ ᱱᱚᱰᱮ ᱢᱤᱫᱴᱟᱝ ᱩᱞ ᱫᱟᱨᱮ᱾ ᱱᱚᱜᱼᱚᱭ ᱱᱚᱰᱮ ᱫᱚ ᱧᱤᱫᱟᱹ ᱵᱮᱲᱟᱭ ᱦᱮᱡ ᱞᱮᱱᱟ, ᱱᱚᱜᱼᱚᱭ ᱱᱚᱣᱟ ᱩᱞ ᱫᱟᱨᱮ᱾ 4ᱴᱟ ᱡᱚᱦᱚᱜ᱾ ᱚᱱᱮ, ᱱᱚᱜᱼᱚ ᱱᱚᱣᱟ ᱩᱞ ᱫᱟᱨᱮ ᱥᱩᱨ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱵᱟᱯᱟ, ᱱᱚᱜᱼᱚᱭ ᱱᱚᱣᱟ ᱩᱞ ᱫᱟᱨᱮ, ᱱᱚᱜᱼᱚᱭ ᱱᱚᱣᱟ ᱩᱞ ᱫᱟᱨᱮ, ᱱᱚᱣᱟ ᱯᱷᱮᱰᱟᱛ, ᱱᱚᱜᱼᱚ ᱱᱚᱣᱟ ᱯᱷᱮᱰᱟᱛ ᱴᱷᱮᱡ, ᱢᱟᱱᱮ ᱚᱱᱟ ᱫᱚ 4ᱴᱟ ᱡᱚᱠᱷᱟᱡ, ᱧᱩᱛ ᱧᱩᱛ, ᱩᱱ ᱡᱚᱠᱷᱟᱡ ᱫᱚ ᱵᱟᱭ ᱧᱮᱞ ᱴᱷᱤᱠᱟᱹᱜ ᱠᱟᱱ ᱛᱟᱦᱮᱸᱜᱼᱟ, ᱴᱚᱨᱪ ᱵᱟᱲᱟ ᱠᱮᱫᱮᱭᱟᱞᱮ, ᱯᱩᱨᱟᱹ ᱦᱩᱸᱡᱽᱨᱟᱹᱭᱮᱱᱟᱭ ᱠᱷᱩᱵ ᱡᱳᱨᱛᱮ᱾ ᱤᱱᱟᱹ ᱯᱚᱨᱮ ᱩᱴᱷᱟᱹᱭᱮᱱᱟᱭ᱾ ᱩᱱᱤ ᱪᱟᱞᱟᱣ ᱯᱚᱨᱮ ᱟᱞᱮ ᱞᱮ ᱵᱷᱟᱹᱵᱤ ᱠᱮᱜᱼᱟ, ᱪᱟᱞᱟᱣ ᱪᱟᱵᱟᱭᱮᱱᱟ ᱠᱚ᱾ ᱢᱮᱱᱠᱷᱟᱱ ᱤᱱᱟᱹ ᱛᱟᱭᱚᱢ ᱡᱮ ᱟᱨᱦᱚᱸ ᱜᱟᱰᱟ ᱥᱮᱫ ᱠᱷᱚᱡ ᱠᱚ ᱦᱤᱡᱩᱜ ᱠᱟᱱᱟ, ᱚᱠᱚᱭ ᱵᱟᱲᱟᱭ᱾ ᱛᱮᱦᱮᱧ ᱡᱮᱛᱠᱤ ᱠᱚ ᱦᱮᱡ ᱟᱠᱟᱱᱟ, ᱱᱩᱠᱩ ᱫᱚ ᱵᱤᱨ ᱫᱷᱟᱨᱮ ᱠᱷᱚᱡ ᱫᱚ ᱵᱟᱠᱚ ᱦᱮᱡ ᱟᱠᱟᱱᱟ, ᱡᱚᱛᱚ ᱜᱟᱰᱟ ᱯᱟᱥᱴᱟ ᱠᱷᱚᱡ ᱠᱚ ᱦᱮᱡ ᱟᱠᱟᱱᱟ᱾ ᱜᱟᱰᱟ ᱯᱟᱥᱴᱟ ᱠᱷᱚᱡ ᱦᱮᱡ ᱛᱟᱭᱚᱢ ᱱᱚᱝᱠᱟᱛᱮ ᱯᱩᱨᱟᱹ ᱢᱟᱱᱮ ᱵᱟᱲᱜᱮ ᱠᱚᱠᱚ ᱞᱮᱵᱮᱫ ᱞᱟᱯᱟ ᱞᱩᱸᱰᱟᱹ ᱪᱟᱵᱟ ᱠᱟᱜᱼᱟ᱾ ᱞᱟᱯᱟ ᱞᱩᱸᱰᱟᱹ᱾ ᱚᱠᱟ ᱞᱮᱠᱟ ᱠᱤᱱ ᱠᱷᱟᱹᱞᱤ ᱠᱤᱱ ᱨᱟᱜ ᱤᱫᱤ ᱠᱟᱜᱼᱟ᱾ ᱱᱤᱭᱟᱹ ᱛᱟᱭᱚᱢ ᱦᱟᱸᱜ ᱤᱧ ᱢᱤᱫᱴᱮᱡ ᱵᱟᱲᱜᱮ ᱥᱮᱱ ᱤᱧ ᱪᱟᱞᱟᱜ ᱛᱟᱵᱚᱱᱟ, ᱢᱮᱱᱫᱚ ᱩᱱᱤ ᱛᱟᱞᱟ ᱠᱚᱨᱮ ᱯᱮ ᱧᱮᱞ ᱵᱟᱲᱟ ᱠᱟᱫᱮᱭᱟ, ᱠᱚᱨᱚ ᱵᱟᱹᱵᱩ, ᱩᱱᱠᱩᱣᱟᱜ ᱵᱟᱲᱜᱮ᱾ ᱟᱹᱰᱤ ᱜᱟᱱ ᱠᱚ ᱪᱟᱥ ᱟᱹᱰᱤ ᱜᱟᱱ ᱠᱚ ᱪᱟᱥ ᱠᱟᱜᱼᱟ, ᱛᱟᱦᱮᱨ ᱠᱚ ᱟᱨ ᱵᱟᱝ ᱵᱷᱩᱸᱰᱤ ᱠᱚ, ᱵᱮᱸᱜᱟᱲ ᱠᱚ, ᱠᱟᱨᱞᱟ ᱠᱚ᱾ ᱛᱚ ᱩᱱᱠᱩᱣᱟᱜ ᱵᱟᱲᱜᱮ ᱯᱩᱨᱟᱹ ᱠᱚ ᱞᱮᱵᱮᱫ ᱞᱟᱯᱟ ᱞᱩᱸᱰᱟᱹ ᱪᱟᱵᱟ ᱠᱟᱜᱼᱟ᱾ ᱚᱸᱰᱮ ᱵᱚᱱ ᱥᱮᱱᱚᱜ ᱛᱮ ᱚᱱᱟ ᱠᱟᱹᱴᱤᱡ ᱦᱟᱸᱜ ᱵᱚᱱ ᱧᱮᱞᱟ᱾ ᱵᱟᱯᱨᱮ, ᱵᱟᱯᱨᱮ᱾ ᱠᱷᱩᱵ ᱢᱩᱥᱠᱤᱞ, ᱢᱟᱱᱮ ᱫᱤᱱ ᱜᱮ ᱦᱟᱹᱛᱤ᱾ ᱪᱟᱥ ᱟᱹᱣᱨᱤ ᱠᱚ ᱨᱟᱠᱟᱵᱟ ᱥᱮ, ᱦᱚᱲ ᱢᱟ ᱦᱚᱲ, ᱵᱩᱨᱩᱫ ᱵᱩᱨᱩᱫ ᱦᱚᱲ᱾ ᱵᱩᱨᱩᱫ ᱵᱩᱨᱩᱫ ᱦᱚᱲ᱾ ᱢᱟᱱᱮ ᱦᱟᱹᱛᱤ ᱧᱮᱞ ᱵᱟᱠᱷᱨᱟ᱾ ᱢᱮᱱᱠᱷᱟᱱ ᱟᱫᱚ ᱫᱩᱠ ᱨᱮᱱᱟᱜ ᱠᱟᱛᱷᱟ, ᱦᱟᱹᱛᱤ ᱢᱟ ᱱᱚᱰᱮ, ᱦᱟᱹᱛᱤ ᱵᱟᱠᱷᱨᱟ ᱡᱟᱦᱟᱸᱭ ᱪᱟᱹᱠᱨᱤ ᱠᱟᱜᱼᱟᱭ ᱯᱷᱚᱨᱮᱥᱴᱚᱨ, ᱩᱱᱤ ᱫᱚ ᱵᱟᱹᱱᱩᱜ᱾ ᱩᱱᱤ ᱫᱚ ᱵᱟᱹᱪᱩᱜ ᱮᱭᱟ᱾ ᱱᱚᱰᱮ ᱠᱚ ᱜᱩᱲᱜᱩᱲᱩᱜ ᱠᱟᱱᱟ, ᱯᱩᱨᱟᱹ ᱠᱚ ᱠᱷᱮᱛᱤ ᱪᱟᱵᱟ ᱠᱟᱜ ᱛᱟᱠᱚᱣᱟ ᱦᱩᱲᱩ ᱠᱚ᱾ ᱢᱟᱱᱮ ᱜᱤᱛᱤᱡ ᱟᱛᱮ ᱜᱩᱲᱫᱟᱹ ᱟᱛᱮ ᱠᱚ ᱡᱚᱢᱮᱜᱼᱟ ᱦᱚᱯᱚᱱ ᱠᱚ, ᱮᱸᱜᱟ ᱠᱚ, ᱯᱩᱨᱟᱹ ᱢᱚᱱ ᱤᱪᱪᱷᱟᱹ ᱠᱚ ᱡᱚᱢ ᱡᱚᱝᱟᱜ ᱠᱟᱱᱟ᱾ ᱚᱱᱮ ᱚᱱᱟᱜᱮ ᱟᱹᱰᱤ ᱫᱩᱠ ᱨᱮᱱᱟᱜ ᱠᱟᱛᱷᱟ᱾ ᱟᱫᱚ ᱪᱮᱫᱟᱜ ᱟᱫᱚ ᱵᱟᱭ ᱞᱮᱵᱮᱫ ᱢᱮᱭᱟ ᱢᱟᱥᱮ? ᱠᱷᱮᱛᱤ ᱯᱩᱨᱚᱱ ᱦᱚᱸ ᱵᱟᱠᱚ ᱮᱢᱚᱜᱼᱟ, ᱵᱟᱠᱚ ᱦᱤᱡᱩᱜᱼᱟ ᱯᱷᱚᱨᱮᱥᱴ᱾ ᱟᱞᱮ ᱟᱹᱛᱩ ᱨᱮᱱ ᱫᱚ ᱡᱟᱦᱟᱱᱟᱜ ᱠᱚ ᱠᱷᱮᱛᱤ ᱨᱮᱦᱚᱸ ᱠᱷᱮᱛᱤ ᱯᱩᱨᱚᱱ ᱛᱮᱦᱮᱧ ᱫᱷᱟᱹᱵᱤᱡ ᱛᱮ ᱪᱤᱞᱤ ᱦᱚᱸ ᱵᱟᱠᱚ ᱧᱟᱢ ᱵᱟᱲᱟ᱾ ᱟᱨ ᱱᱚᱛᱮ ᱜᱮ ᱤᱭᱟᱹ ᱯᱷᱚᱨᱮᱥᱴᱚᱨᱟᱜ ᱜᱮ ᱫᱮᱠᱷᱟ ᱵᱟᱹᱱᱩᱜᱼᱟ᱾ ᱤᱧ ᱟᱭᱟᱜ ᱚᱲᱟᱜ ᱠᱚ ᱨᱟᱹᱯᱩᱫ ᱠᱮᱫᱟ, ᱚᱸᱰᱮ ᱫᱚ ᱢᱟᱱᱮ ᱦᱮᱡ ᱠᱟᱛᱮ 10,000 ᱴᱟᱠᱟ ᱠᱚ᱾ ᱦᱮᱸ᱾ ᱟᱹᱣᱨᱤ ᱧᱟᱢᱟᱭ, ᱢᱟᱱᱮ ᱠᱚ ᱚᱞ ᱤᱫᱤ ᱪᱟᱵᱟ, ᱡᱷᱚᱛᱚᱣᱟᱜ ᱠᱚ ᱚᱞ ᱤᱫᱤ ᱠᱟᱜᱼᱟ᱾ ᱟᱨ ᱱᱤᱛᱚᱜ ᱡᱟᱦᱟᱸ ᱪᱤᱛᱟᱹᱨ ᱯᱮ ᱧᱮᱞᱮᱜᱼᱟ, ᱱᱚᱣᱟ ᱫᱚ ᱟᱹᱰᱤ ᱤᱢᱯᱚᱨᱴᱮᱱᱴ ᱪᱤᱛᱟᱹᱨ ᱠᱟᱱᱟ᱾ ᱱᱚᱜᱼᱚ ᱱᱚᱣᱟ ᱡᱤᱱᱤᱥ ᱫᱚ ᱜᱚᱴᱟ ᱫᱚ ᱵᱟᱝ ᱧᱟᱢᱚᱜᱼᱟ᱾ ᱥᱮᱫᱟᱭ ᱫᱚ ᱱᱚᱣᱟ ᱡᱤᱱᱤᱥ ᱠᱷᱟᱹᱛᱤᱨ ᱟᱹᱰᱤ ᱡᱳᱨ ᱠᱚ ᱯᱟᱜᱽᱞᱟᱜ ᱛᱟᱦᱮᱸᱜᱼᱟ᱾ ᱱᱮᱛᱟᱨ ᱫᱚ ᱱᱚᱣᱟ ᱡᱤᱱᱤᱥ ᱫᱚ ᱵᱟᱹᱭ ᱵᱟᱹᱭ ᱛᱮᱠᱚ ᱴᱷᱤᱠᱟᱹ ᱤᱫᱤ ᱠᱮᱜᱼᱟ, ᱚᱱᱟ ᱠᱷᱟᱹᱛᱤᱨ ᱱᱚᱣᱟ ᱵᱟᱠᱷᱨᱟ ᱩᱱᱟᱹᱜ ᱵᱟᱠᱚ ᱯᱟᱜᱽᱞᱟᱜ ᱠᱟᱱᱟ᱾ ᱥᱮᱫᱟᱭ ᱫᱚ ᱱᱚᱣᱟ ᱡᱚᱢ ᱞᱮᱠᱷᱟᱱ ᱞᱟᱹᱭ ᱛᱟᱦᱮᱸᱜ ᱟᱠᱚ ᱦᱚᱲ ᱠᱚᱠᱚ ᱩᱥᱩᱞᱚᱜᱼᱟ, ᱵᱟᱠᱷᱟᱡ ᱫᱚ ᱨᱩᱣᱟᱹ ᱵᱮᱢᱟᱨ ᱟᱡᱟᱨ ᱠᱚ ᱯᱩᱨᱟᱹ ᱪᱟᱵᱟᱜᱼᱟ, ᱚᱱᱠᱟ ᱠᱚ ᱞᱟᱹᱭ ᱛᱟᱦᱮᱸᱜᱼᱟ᱾ ᱢᱮᱱᱠᱷᱟᱱ ᱱᱮᱛᱟᱨ ᱫᱚ ᱵᱟᱹᱭ ᱵᱟᱹᱭ ᱛᱮᱠᱚ ᱴᱷᱤᱠᱟᱹ ᱠᱮᱜᱼᱟ, ᱱᱚᱣᱟ ᱡᱤᱱᱤᱥ ᱨᱮᱱᱟᱜ ᱧᱩᱛᱩᱢ ᱫᱚ ᱦᱩᱭᱩᱜ ᱠᱟᱱᱟ, ᱱᱚᱣᱟ ᱫᱚ ᱦᱟᱹᱛᱤ ᱤᱡ᱾ ᱵᱟᱯᱨᱮ, ᱵᱟᱯᱨᱮ, ᱱᱮ ᱰᱷᱮᱨ ᱰᱷᱮᱨ ᱠᱚ ᱤᱡ ᱠᱟᱜᱼᱟ᱾ ᱪᱮᱫ ᱮᱢ ᱞᱟᱹᱭᱟ? ᱱᱚᱜᱼᱚᱭ ᱱᱚᱣᱟ ᱠᱚᱨᱮ ᱯᱩᱨᱟᱹ ᱠᱚ ᱠᱷᱟᱫᱟ ᱵᱟᱫᱟ ᱪᱟᱵᱟ ᱠᱟᱜᱼᱟ᱾ ᱱᱚᱣᱟ ᱵᱟᱲᱜᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱵᱟᱲᱜᱮ ᱥᱮᱱ ᱠᱟᱹᱴᱤᱡ ᱤᱧ ᱦᱮᱡ ᱟᱠᱟᱱᱟ᱾ ᱠᱚᱨᱚ ᱵᱟᱹᱵᱩ ᱛᱟᱠᱚᱣᱟᱜ ᱵᱟᱲᱜᱮ, ᱱᱚᱣᱟ ᱪᱤᱛᱟᱹᱨᱤᱧ ᱧᱮᱞ ᱦᱚᱪᱚᱭᱮᱫ ᱯᱮ ᱛᱟᱵᱚᱱᱟ᱾ ᱚᱠᱟ ᱞᱮᱠᱟ ᱠᱚ ᱠᱷᱟᱫᱟ ᱵᱟᱫᱟ ᱠᱟᱜᱼᱟ, ᱯᱩᱨᱟᱹ ᱱᱚᱝᱠᱟ ᱛᱮᱠᱚ ᱨᱟᱠᱟᱵ ᱟᱠᱟᱱᱟ᱾ ᱮᱠᱪᱩᱭᱮᱞᱤ ᱱᱚᱣᱟ ᱫᱚᱠᱚ ᱜᱷᱮᱨᱟᱣ ᱞᱮᱜᱼᱟ, ᱡᱷᱟᱹᱱᱴᱤ ᱠᱚ ᱮᱴᱮᱫ ᱞᱮᱜᱼᱟ, ᱚᱱᱟ ᱥᱟᱞᱟᱜ ᱛᱮ ᱢᱤᱫᱴᱟᱝ ᱡᱟᱹᱞᱤ ᱞᱮᱠᱟᱱᱟᱜ ᱚᱱᱟ ᱫᱷᱟᱨᱮ ᱫᱷᱟᱨᱮ ᱛᱮ, ᱚᱱᱟ ᱦᱚᱸ ᱡᱟᱞᱟᱢ ᱞᱮᱠᱟᱱᱟᱜ, ᱚᱱᱟ ᱛᱮᱦᱚᱸ ᱠᱚ ᱮᱥᱮᱫ ᱧᱚᱜ ᱞᱮᱜᱼᱟ, ᱢᱮᱱᱠᱷᱟᱱ ᱚᱱᱟ ᱠᱚᱦᱚᱸ ᱵᱟᱠᱚ ᱵᱟᱛᱟᱣ ᱞᱮᱜᱼᱟ᱾ ᱜᱚᱦᱚᱲ ᱨᱟᱹᱯᱩᱫ ᱪᱟᱵᱟ ᱠᱟᱜᱼᱟ ᱠᱚ᱾ ᱚᱱᱟ ᱯᱚᱨᱮ ᱚᱱᱟ ᱪᱮᱛᱟᱱ ᱪᱮᱛᱟᱱ ᱛᱮᱠᱚ ᱛᱟᱲᱟᱢ ᱤᱫᱤ ᱠᱟᱜᱼᱟ᱾ ᱱᱚᱜᱼᱚᱭ ᱚᱠᱟ ᱞᱮᱠᱟ ᱠᱚ ᱠᱷᱟᱫᱽ ᱵᱟᱫᱽ ᱪᱟᱵᱟ ᱠᱟᱜᱼᱟ, ᱧᱮᱞ ᱛᱟᱵᱚᱱ ᱯᱮ᱾ ᱪᱮᱫ ᱮᱢ ᱢᱮᱛᱟ ᱠᱚᱣᱟ? ᱦᱟᱹᱛᱤ ᱢᱟᱨᱟᱝ ᱢᱟᱨᱟᱝ ᱡᱟᱸᱜᱟ ᱛᱟᱠᱚ᱾ ᱞᱟᱜᱟ ᱵᱟᱞᱟ ᱡᱟᱦᱟᱸᱭ ᱛᱟᱦᱮᱱᱟᱭ ᱛᱚᱵᱮ ᱛᱚᱭ ᱞᱟᱜᱟᱭᱟ᱾ ᱱᱮ ᱢᱟᱨᱟᱝ ᱢᱟᱨᱟᱝ ᱡᱟᱸᱜᱟ, ᱡᱟᱦᱟᱸ ᱥᱮᱱ ᱛᱮᱠᱚ ᱪᱟᱞᱟᱜ ᱠᱟᱱᱟ ᱚᱸᱰᱮ ᱫᱟᱵᱟᱣ ᱤᱫᱤᱜ ᱠᱟᱱᱟ᱾ ᱪᱮᱫ ᱦᱚᱸ ᱵᱟᱢ ᱪᱤᱠᱟᱹ ᱫᱟᱲᱮᱭᱟᱭᱟ᱾ ᱟᱹᱰᱤ ᱫᱩᱠ ᱨᱮᱱᱟᱜ ᱥᱤᱪᱩᱭᱮᱥᱚᱱ, ᱪᱮᱫ ᱟᱫᱚᱢ ᱞᱟᱹᱭᱟ᱾ ᱧᱮᱞ ᱠᱮᱫ ᱛᱟᱵᱚᱱᱟᱯᱮ ᱚᱠᱟ ᱞᱮᱠᱟ ᱠᱚ ᱠᱷᱟᱫᱟ ᱵᱟᱫᱟ ᱪᱟᱵᱟ ᱠᱟᱜᱼᱟ᱾ ᱟᱨᱦᱚᱸ ᱢᱤᱫ ᱥᱮᱱ ᱠᱚ ᱪᱟᱞᱟᱣ ᱞᱮᱱᱟ, ᱢᱮᱱᱫᱚ ᱚᱱᱟ ᱵᱟᱹᱫᱽ ᱯᱟᱥᱴᱟ, ᱚᱱᱛᱮ ᱨᱮ ᱦᱩᱲᱩ ᱠᱚ ᱟᱞᱮ ᱥᱤᱛᱩᱝ ᱫᱤᱱ ᱠᱚ ᱪᱟᱥ ᱠᱟᱜ ᱛᱟᱞᱮᱭᱟ, ᱚᱱᱛᱮ ᱨᱮ ᱢᱚᱴᱟᱢᱩᱴᱤ ᱵᱤᱞᱤ ᱤᱫᱤᱭᱟᱠᱟᱱᱟ ᱦᱩᱲᱩ, ᱚᱸᱰᱮ ᱯᱩᱨᱟᱹ ᱜᱤᱛᱤᱡ ᱟᱛᱮᱫ, ᱛᱟᱵᱮᱨ ᱟᱛᱮᱫ, ᱜᱩᱲᱫᱟᱹᱣ ᱟᱛᱮᱫ ᱯᱩᱨᱟᱹ ᱠᱚ ᱡᱚᱢ ᱠᱟᱜᱼᱟ, ᱯᱩᱨᱟᱹ ᱠᱚ ᱪᱷᱤᱛᱤ ᱵᱤᱛᱤ ᱪᱟᱵᱟ ᱠᱟᱜᱼᱟ᱾ ᱚᱱᱟ ᱦᱩᱲᱩ ᱨᱮᱱᱟᱜ ᱚᱵᱚᱥᱛᱟ ᱜᱮ ᱵᱟᱹᱱᱩᱜ ᱠᱟᱜᱼᱟ᱾ ᱢᱟᱱᱮ ᱟᱹᱰᱤ ᱫᱩᱠ ᱨᱮᱱᱟᱜ ᱠᱟᱛᱷᱟ᱾ ᱛᱚ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ, ᱱᱚᱝᱠᱟ ᱥᱤᱪᱩᱭᱮᱥᱚᱱ ᱠᱚ ᱟᱯᱮ ᱥᱮᱫ ᱦᱩᱭᱩᱜ ᱠᱟᱱᱟ ᱥᱮ ᱵᱟᱝᱟ, ᱦᱟᱹᱛᱤ ᱠᱚᱠᱚ ᱥᱮᱱᱚᱜ ᱠᱟᱱᱟ ᱥᱮ ᱵᱟᱝᱟ, ᱟᱨ ᱠᱚ ᱠᱷᱤᱛᱤᱭᱮᱫᱼᱟ ᱥᱮ ᱵᱟᱝᱟ, ᱟᱨ ᱚᱠᱟ ᱠᱚᱨᱮ ᱠᱷᱚᱡ ᱦᱟᱸᱜ ᱯᱮ ᱧᱮᱞᱮᱫᱼᱟ, ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱟᱨ ᱯᱷᱚᱨᱮᱥᱴᱚᱨᱟᱜ ᱠᱟᱛᱷᱟ ᱢᱟ ᱚᱱᱮ ᱚᱱᱠᱟᱧ ᱞᱟᱹᱭ ᱠᱮᱜᱼᱟ, ᱯᱷᱚᱨᱮᱥᱴᱚᱨᱟᱜ ᱫᱮᱠᱷᱟ ᱵᱟᱹᱱᱩᱜᱼᱟ᱾ ᱚᱱᱮ ᱚᱱᱟ ᱠᱷᱟᱹᱛᱤᱨ ᱜᱮ ᱵᱟᱨᱥᱤᱧ ᱞᱟᱦᱟᱨᱮ ᱢᱤᱫᱴᱟᱝ ᱱᱤᱭᱩᱡᱽ ᱦᱮᱡ ᱞᱮᱱᱟ, ᱯᱷᱚᱨᱮᱥᱴᱚᱨᱟᱜ ᱜᱟᱹᱰᱤ ᱥᱟᱞᱟᱜ ᱛᱮ ᱯᱷᱚᱨᱮᱥᱴᱚᱨ ᱠᱚ ᱫᱟᱞ ᱦᱚᱪᱚ ᱟᱠᱟᱱᱟ ᱟᱹᱛᱩ ᱦᱚᱲ ᱴᱷᱮᱱ ᱠᱷᱚᱱ᱾ ᱪᱮᱫᱟᱜ ᱵᱟᱭ ᱫᱟᱞ ᱢᱮᱭᱟᱭ ᱢᱟᱥᱮ ᱞᱟᱹᱭ ᱢᱮ? ᱟᱢ ᱡᱩᱫᱤ ᱢᱩᱪᱟᱹᱫ ᱨᱮᱢ ᱦᱤᱡᱩᱜᱼᱟ ᱟᱨ ᱵᱟᱠᱷᱟᱡ ᱫᱚ ᱦᱮᱡ ᱜᱮ ᱵᱟᱢ ᱦᱤᱡᱩᱜᱼᱟ, ᱦᱟᱹᱛᱤ ᱠᱷᱤᱛᱤ ᱦᱩᱭᱟᱭ, ᱡᱷᱚᱛᱚᱱᱟᱜ ᱮ ᱪᱤᱠᱟᱹᱭ, ᱤᱱᱟᱹ ᱯᱚᱨᱮᱢ ᱥᱮᱴᱮᱨᱚᱜᱼᱟ᱾ ᱯᱷᱚᱨᱮᱥᱴᱚᱨ ᱴᱷᱮᱱ ᱫᱚ ᱚᱱᱠᱟᱱ ᱡᱚᱱᱛᱨᱚᱯᱟᱹᱛᱤ ᱢᱮᱱᱟᱜ ᱠᱟᱜᱼᱟ, ᱚᱱᱟ ᱡᱤᱱᱤᱥ ᱠᱚ ᱢᱮᱱᱟᱜ ᱠᱟᱜᱼᱟ ᱦᱟᱹᱛᱤ ᱞᱟᱜᱟ ᱵᱟᱠᱷᱨᱟ᱾ ᱟᱹᱛᱩ ᱦᱚᱲ ᱴᱷᱮᱡ ᱫᱚ ᱚᱱᱟ ᱢᱮᱱᱟᱜᱼᱟ? ᱟᱹᱛᱩ ᱦᱚᱲ ᱴᱷᱮᱡ ᱫᱚ ᱵᱟᱹᱱᱩᱜᱼᱟ᱾ ᱵᱚᱞᱚᱱ ᱠᱟᱱᱟ ᱠᱚ, ᱚᱲᱟᱜ ᱠᱚᱠᱚ ᱨᱟᱹᱯᱩᱫᱮᱜᱼᱟ, ᱢᱤᱫᱴᱟᱝ ᱴᱨᱟᱠᱤᱝ ᱥᱤᱥᱴᱮᱢ ᱵᱟᱹᱱᱩᱜ ᱠᱟᱜᱼᱟ᱾ ᱥᱚᱨᱠᱟᱨ ᱢᱟᱱᱮ ᱚᱱᱟ ᱪᱮᱛᱟᱱ ᱨᱮ ᱫᱷᱮᱭᱟᱱ ᱜᱮ ᱵᱟᱹᱱᱩᱜ ᱛᱟᱭᱟ ᱡᱮ ᱦᱟᱹᱛᱤ ᱚᱠᱟᱨᱮ ᱢᱮᱱᱟᱜ ᱠᱚᱣᱟ, ᱚᱠᱟ ᱞᱮᱠᱟ ᱨᱮᱵᱚᱱ ᱴᱨᱟᱠ ᱠᱚᱣᱟ, ᱪᱤᱠᱟᱹᱛᱮ ᱯᱷᱚᱨᱮᱥᱴᱚᱨ ᱚᱱᱟ ᱦᱤᱥᱟᱹᱵ ᱛᱮᱵᱚᱱ ᱱᱤᱭᱳᱡᱤᱛᱚ ᱠᱚᱣᱟ, ᱛᱤᱱᱟᱹᱜ ᱰᱷᱮᱨ ᱯᱷᱚᱨᱮᱥᱴᱚᱨ ᱠᱚ ᱫᱚᱨᱠᱟᱨᱚᱜᱼᱟ ᱦᱟᱹᱛᱤ ᱞᱟᱜᱟ ᱵᱟᱠᱷᱨᱟ, ᱛᱤᱱᱟᱹᱜ ᱟᱠᱚ ᱦᱟᱹᱛᱤ, ᱦᱩᱭᱩᱜ ᱠᱟᱱᱟ ᱠᱚ ᱥᱮ ᱵᱟᱝᱟ᱾ ᱢᱟᱱᱮ ᱚᱱᱟ ᱪᱮᱛᱟᱱ ᱨᱮᱜᱮ ᱚᱠᱚᱭ ᱥᱚᱨᱠᱟᱨᱟᱜ ᱩᱭᱦᱟᱹᱨ ᱜᱮ ᱵᱟᱹᱱᱩᱜ ᱠᱟᱜᱼᱟ᱾ ᱟᱹᱛᱩ ᱦᱚᱲ ᱠᱚ ᱡᱟᱦᱟᱸᱭᱮᱱ ᱜᱮ, ᱞᱮᱵᱮᱫ ᱦᱚᱪᱚᱭᱮᱱ ᱠᱚ, ᱜᱚᱡ ᱦᱚᱪᱚᱭᱮᱱ ᱠᱚ, ᱚᱲᱟᱜ ᱫᱩᱣᱟᱹᱨ ᱠᱚ ᱨᱟᱹᱯᱩᱫ ᱦᱚᱪᱚᱱᱚᱜ, ᱟᱞᱮᱭᱟᱜ ᱫᱚ ᱪᱮᱫ ᱦᱚᱸ ᱵᱟᱝᱟ᱾ ᱢᱩᱪᱟᱹᱫ ᱨᱮ ᱠᱷᱮᱛᱤ ᱯᱩᱨᱚᱱ ᱛᱤᱱᱟᱹᱜ ᱵᱟᱝᱟ 2 ᱞᱟᱠᱷ ᱴᱟᱠᱟ ᱥᱮ 2.5 ᱞᱟᱠᱷ ᱥᱮ 1 ᱞᱟᱠᱷ, ᱱᱮᱜᱼᱮ ᱱᱤᱝᱠᱟᱹ ᱪᱟᱵᱟᱭᱮᱱᱟ᱾ ᱛᱚ ᱴᱷᱤᱠ ᱜᱮᱭᱟ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾